ᱡᱚᱦᱟᱨ ᱜᱮ, ᱛᱮᱦᱮᱧ ᱫᱚ ᱥᱟᱠᱟᱢ ᱠᱟᱹᱯᱪᱤ ᱞᱮ ᱦᱮᱡ ᱟᱠᱟᱱᱟ᱾ ᱠᱟᱹᱯᱪᱤ ᱢᱚᱠᱚᱧ ᱞᱮ ᱛᱤᱠᱤᱱ ᱠᱟᱱᱟ, ᱛᱩᱞᱟᱹ ᱦᱚᱪᱚᱭ ᱞᱟᱹᱜᱤᱫ ᱞᱮ ᱱᱚᱜᱼᱚᱭ ᱞᱮ ᱞᱟᱭᱤᱱ ᱠᱟᱫᱟ᱾ ᱦᱚᱭᱛᱳ ᱧᱮᱞ ᱛᱟᱵᱚᱱ ᱯᱮ, ᱱᱤᱭᱟᱹ ᱪᱟᱠ ᱨᱮᱞᱮ ᱵᱷᱚᱨᱟᱣ ᱠᱟᱫᱟ ᱥᱟᱠᱟᱢ᱾ ᱛᱩᱞᱟᱹ ᱠᱟᱛᱮ ᱱᱟᱦᱟᱜ ᱫᱟᱠᱟ ᱞᱮ ᱡᱚᱢᱟ᱾ ᱫᱟᱠᱟ ᱞᱮ ᱡᱚᱢ ᱠᱮᱫᱟ᱾ ᱱᱤᱛᱚᱜ ᱫᱚ ᱥᱟᱨ ᱞᱮ ᱟᱨᱦᱚᱸ ᱞᱮ ᱵᱚᱞᱚᱜ ᱞᱟᱹᱜᱤᱫ᱾ ᱱᱚᱜᱼᱚᱭ ᱵᱮᱨᱮᱫ ᱪᱟᱵᱟᱣ ᱠᱟᱱᱟᱞᱮ᱾ ᱟᱫᱚ ᱥᱟᱨ ᱨᱮᱞᱮ ᱵᱚᱞᱚᱜᱼᱟ᱾ ᱠᱚ ᱛᱟᱢᱤᱞ ᱠᱚ ᱢᱚᱸᱰᱷᱟᱭᱮᱱᱟ᱾ ᱚᱸᱰᱮ ᱠᱟᱹᱯᱪᱤ ᱵᱟᱞᱟ ᱠᱩᱲᱤ᱾ ᱚᱸᱰᱮ ᱛᱟᱦᱞᱮ ᱜᱤᱫᱽᱨᱟᱹ ᱢᱟ, ᱱᱩᱭ ᱫᱚᱞᱮ ᱢᱮᱛᱟᱭ ᱜᱤᱫᱽᱨᱟᱹ ᱢᱟ᱾ ᱱᱩᱭ ᱫᱚ ᱜᱤᱫᱽᱨᱟᱹ ᱢᱟᱹᱭ ᱠᱟᱱ ᱛᱟᱞᱮᱭᱟ᱾ ᱧᱮᱞᱮ ᱛᱟᱵᱚᱱ ᱯᱮ ᱢᱚᱡᱽ ᱛᱮ᱾ ᱜᱤᱫᱽᱨᱟᱹ ᱢᱟᱹᱭ ᱜᱮ ᱚᱠᱟᱭ ᱛᱟᱞᱮ ᱯᱮ ᱩᱱᱥᱮ᱾ ᱱᱚᱣᱟ ᱵᱟᱸᱫᱮᱜ ᱠᱟᱱᱟ ᱠᱚ᱾ ᱛᱟᱢᱤᱞᱱᱟᱰᱩ ᱨᱮᱱ ᱜᱤᱫᱽᱨᱟᱹ ᱢᱟᱹᱭ᱾ ᱢᱚᱡᱽ ᱧᱚᱜ ᱛᱮ ᱧᱮᱞ ᱠᱟᱭ ᱞᱮᱯᱮ, ᱦᱚᱸᱜᱼᱚᱭ ᱛᱟᱞᱮ, ᱦᱚᱸᱜᱼᱚᱭ ᱛᱚ ᱢᱚᱡᱽ ᱛᱮ᱾ ᱦᱟᱭ ᱜᱚᱫ ᱠᱟᱜ ᱢᱮ ᱢᱤᱫ ᱫᱷᱟᱣ᱾ ᱦᱟᱭ, ᱦᱟᱭ, ᱦᱟᱭ ᱢᱮ, ᱦᱟᱭ ᱢᱮ᱾ ᱦᱟᱭ ᱢᱮ ᱜᱤᱫᱽᱨᱟᱹ ᱢᱟᱹᱭ᱾ ᱦᱟᱭ, ᱦᱟᱭ ᱢᱮ ᱜᱤᱫᱽᱨᱟᱹ ᱢᱟᱹᱭ᱾ ᱛᱟᱢᱤᱞᱱᱟᱰᱩ, ᱡᱷᱟᱲᱠᱷᱚᱸᱰ ᱨᱮᱱ ᱠᱚ ᱧᱮᱞ ᱢᱮᱭᱟ ᱜᱤᱫᱽᱨᱟᱹ ᱢᱟᱹᱭ᱾ ᱟᱢ ᱜᱚᱛᱨᱮ ᱦᱮᱡ ᱠᱟᱱ ᱛᱟᱞᱮᱭᱟ᱾